ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱛᱟᱵᱚᱱ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱥᱟᱡᱟᱣ ᱥᱟᱯᱲᱟᱣ ᱦᱩᱭ ᱧᱚᱜ ᱟᱠᱟᱱᱟ᱾ ᱟᱨ ᱵᱟᱹᱧ ᱞᱟᱹᱭ ᱟᱠᱟᱫ ᱵᱚᱱᱟ ᱚᱠᱟ ᱛᱮᱵᱚᱱ ᱦᱮᱡ ᱟᱠᱟᱱᱟ᱾ ᱛᱮᱦᱮᱧ ᱫᱚ ᱱᱟᱦᱟᱜ ᱱᱚᱰᱮ ᱦᱮᱡ ᱦᱩᱭ ᱟᱠᱟᱱᱟ ᱟᱵᱚ ᱱᱚᱣᱟ ᱴᱟᱣᱩᱱᱥᱤᱯ ᱵᱷᱤᱛᱨᱤ ᱨᱮᱜᱮ᱾ ᱛᱚ IOCL ᱯᱟᱦᱴᱟ ᱥᱮᱱ ᱠᱷᱚᱱᱟᱜ ᱦᱩᱰᱤᱧ ᱫᱷᱟᱨᱟ ᱢᱤᱫᱴᱤᱡ ᱯᱨᱳᱜᱨᱟᱢ ᱞᱮᱠᱟ ᱫᱚᱦᱚ ᱟᱠᱟᱱᱟ, ᱟᱹᱰᱤ ᱞᱟᱹᱴᱩᱣᱟᱜ ᱫᱚ ᱵᱟᱝᱜᱮ᱾ ᱟᱵᱚ ᱱᱚᱣᱟ ᱡᱟᱦᱟᱸ ᱱᱟᱦᱟᱜ IOCL ᱨᱮ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱛᱚ ᱞᱮᱰᱤᱥ ᱠᱚᱜᱮ ᱱᱟᱦᱟᱜ ᱞᱮ ᱠᱚᱨᱟᱣᱮᱫᱼᱟ ᱱᱚᱣᱟ ᱫᱚ᱾ ᱟᱨ ᱚᱱᱠᱟ ᱜᱮᱴ ᱴᱩᱜᱮᱫᱟᱨ ᱞᱮᱠᱟ ᱱᱟᱦᱟᱜ ᱠᱚᱨᱟᱣ ᱦᱩᱭᱩᱜ ᱠᱟᱱᱟ᱾ ᱟᱨ ᱱᱚᱰᱮ ᱫᱚ ᱠᱚᱢᱩᱱᱤᱴᱤ ᱥᱮᱱᱴᱟᱨ ᱨᱮ᱾ ᱛᱚ ᱱᱚᱰᱮ ᱢᱟ ᱡᱟᱦᱟᱱᱟᱜ ᱯᱨᱳᱜᱨᱟᱢ ᱠᱚ ᱵᱟᱠᱷᱟᱱ ᱯᱟᱨᱴᱤ ᱠᱚ ᱱᱚᱣᱟ ᱠᱚᱢᱩᱱᱤᱴᱤ ᱥᱮᱱᱴᱟᱨ ᱨᱮᱜᱮ ᱦᱩᱭᱩᱜᱼᱟ᱾ ᱛᱚ ᱚᱸᱰᱮ ᱜᱮ ᱱᱟᱦᱟᱜ ᱠᱚᱨᱟᱣ ᱦᱩᱭᱩᱜ ᱠᱟᱱᱟ᱾ ᱟᱨ ᱛᱮᱦᱮᱧ ᱢᱟ ᱮᱱᱟᱝ ᱠᱚᱢᱟ ᱫᱟᱜ ᱮ ᱧᱩᱨ ᱵᱟᱲᱟᱭᱮᱫᱼᱟ, ᱮᱱᱠᱷᱟᱱ ᱟᱨ ᱯᱷᱟᱫᱟ ᱨᱮᱢ ᱠᱚᱨᱟᱣ ᱠᱷᱟᱱ ᱫᱟᱜ ᱠᱚ ᱧᱩᱨ ᱮᱢᱟᱱ ᱠᱷᱟᱱ ᱚᱠᱟ ᱠᱚᱨᱮ ᱠᱟᱨᱟ ᱠᱚᱨᱮᱢ ᱛᱩᱞ ᱤᱫᱤ ᱵᱟᱲᱟᱭᱟ᱾ ᱛᱚ ᱚᱱᱟ ᱤᱫᱤ ᱛᱮ ᱱᱟᱦᱟᱜ ᱱᱚᱣᱟ ᱵᱷᱤᱛᱤᱨ ᱨᱮᱜᱮ ᱠᱚᱨᱟᱣ ᱦᱩᱭᱩᱜ ᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱱ ᱯᱮ ᱟᱨ ᱢᱟᱲᱟᱝ ᱥᱮᱱ ᱧᱮᱞ ᱦᱚᱪᱚ ᱵᱚᱱᱟᱹᱧ᱾ ᱛᱮᱦᱮᱧᱟᱜ ᱪᱮᱫ ᱠᱚ ᱱᱟᱦᱟᱜ ᱟᱭᱴᱮᱢ ᱦᱩᱭ ᱟᱠᱟᱱᱟ, ᱚᱱᱟ ᱠᱚᱧ ᱧᱮᱞ ᱦᱚᱪᱚ ᱵᱚᱱᱟ᱾ ᱟᱨ ᱛᱤᱱᱟᱹᱜ ᱥᱟᱸᱜᱮ ᱟᱵᱚ ᱱᱚᱣᱟ IOCL ᱨᱮ ᱥᱟᱱᱛᱟᱲ ᱱᱟᱦᱟᱜ ᱢᱮᱱᱟᱜ ᱵᱚᱱᱟ, ᱛᱚ ᱩᱱᱠᱩ ᱠᱚ ᱥᱟᱞᱟᱜ ᱧᱮᱯᱮᱞ ᱨᱚᱯᱚᱲ ᱦᱚᱪᱚ ᱵᱚᱱᱟᱹᱧ᱾ ᱛᱚ ᱩᱱᱟᱹᱜ ᱥᱟᱸᱜᱮ ᱦᱚᱲ ᱥᱟᱞᱟᱜ ᱫᱚ ᱱᱟᱦᱟᱜ ᱤᱧ ᱨᱚᱯᱚᱲ ᱦᱚᱪᱚ ᱫᱟᱲᱮᱭᱟᱵᱚᱱᱟ ᱥᱮ ᱵᱟᱝᱜᱮ, ᱛᱚ ᱧᱮᱯᱮᱞ ᱫᱚ ᱱᱟᱦᱟᱜ ᱧᱮᱯᱮᱞ ᱦᱚᱪᱚ ᱵᱚᱱᱟᱹᱧ᱾ ᱛᱚ ᱚᱱᱛᱮ ᱵᱷᱤᱛᱤᱨ ᱥᱮᱫ ᱨᱮ ᱢᱮᱱᱟᱜ ᱠᱚᱣᱟ, ᱧᱮᱞ ᱞᱮᱠᱚ ᱜᱮ ᱱᱟᱦᱟᱜ ᱵᱚᱱ ᱪᱮᱫ ᱠᱚᱠᱚ ᱪᱮᱠᱟ ᱠᱟᱱᱟ᱾ ᱟᱨ ᱡᱚᱛᱚ ᱫᱚ ᱟᱹᱣᱨᱤ ᱠᱚ ᱦᱮᱡ ᱪᱟᱵᱟᱜᱼᱟ᱾ ᱱᱚᱜᱼᱚ ᱱᱚᱛᱮ ᱵᱷᱤᱛᱤᱨ ᱥᱮᱫ ᱨᱮ ᱢᱮᱱᱟᱜ ᱠᱚᱣᱟ, ᱛᱤᱱᱟᱹᱜ ᱜᱟᱱ, ᱟᱹᱰᱤ ᱥᱟᱸᱜᱮ ᱫᱚ ᱵᱟᱝ, ᱠᱚᱢ ᱫᱷᱟᱨᱟ ᱜᱮᱭᱟ ᱠᱚ᱾ ᱱᱚᱛᱮ ᱩᱱᱠᱩ ᱦᱚᱯᱚᱱ ᱜᱤᱫᱽᱨᱟᱹ ᱠᱚᱠᱚ ᱫᱩᱲᱩᱵ ᱵᱟᱲᱟ ᱟᱠᱟᱱᱟ, ᱞᱮᱴᱚ ᱠᱚ ᱡᱚᱢᱮᱜᱼᱟ᱾ ᱟᱨ ᱱᱚᱛᱮ ᱨᱮᱫᱚ ᱞᱮᱴᱚ ᱜᱮ, ᱞᱮᱴᱚ ᱡᱚᱢ ᱪᱟᱹᱞᱩ ᱟᱠᱟᱱᱟ᱾ ᱛᱚ ᱱᱤᱱᱟᱹᱜ ᱦᱚᱲ ᱜᱮ ᱛᱟᱵᱚᱱ ᱟᱪᱪᱷᱟ, ᱢᱟᱲᱟᱝ ᱦᱚᱲ ᱫᱚ ᱰᱷᱮᱨ ᱰᱷᱮᱨ ᱵᱟ, ᱟᱨ ᱛᱟᱭᱚᱢ ᱢᱟᱨᱟᱝ ᱢᱟᱨᱟᱝ ᱠᱷᱟᱞᱟᱜ ᱨᱮ᱾ ᱠᱷᱟᱞᱟᱜ ᱠᱷᱟᱞᱟᱜ ᱨᱮ᱾ ᱠᱷᱟᱞᱟᱜ ᱠᱷᱟᱞᱟᱜ᱾ ᱟᱨ ᱟᱢ ᱫᱚ ᱯᱟᱛᱲᱟ ᱜᱮᱢ ᱥᱟᱵ ᱠᱮᱜᱼᱟ? ᱞᱟᱹᱭ ᱧᱚᱜ ᱢᱮ ᱛᱟᱵᱚᱱ ᱪᱮᱫ ᱦᱩᱭᱩᱜ ᱠᱟᱱᱟ ᱛᱮᱦᱮᱧ, ᱦᱮᱸ ᱥᱮ? ᱞᱟᱹᱭ ᱧᱚᱜ ᱟᱠᱚ ᱢᱮ ᱯᱷᱨᱮᱱᱰᱥ ᱠᱚ᱾ ᱦᱚᱸ᱾ ᱱᱚᱜᱼᱚᱭ ᱱᱤᱛᱚᱜ ᱫᱚ ᱫᱟᱜ ᱡᱟᱹᱯᱩᱫ ᱥᱤᱡᱤᱱ ᱠᱟᱱᱟ ᱟᱨ ᱴᱟᱴᱠᱟ ᱜᱮ ᱟᱞᱮ ᱥᱟᱱᱛᱟᱲ ᱠᱩᱲᱤ ᱱᱟᱦᱟᱜ ᱞᱮ ᱡᱩᱢᱤᱫ ᱜᱚᱫ ᱟᱠᱟᱱᱟ᱾ ᱱᱚᱝᱠᱟ ᱜᱮ ᱢᱚᱱᱮ ᱠᱮᱫ ᱞᱮᱭᱟ᱾ ᱯᱟᱛᱲᱟ ᱢᱤᱫᱴᱤᱡ᱾ ᱢᱚᱱᱮ ᱠᱮᱫ ᱞᱮᱭᱟ, ᱡᱩᱢᱤᱫ ᱧᱚᱜᱚᱜ ᱟᱵᱚᱱ, ᱯᱤᱴᱷᱟᱹ ᱵᱚᱱ ᱡᱚᱢ ᱵᱟᱲᱟ ᱧᱚᱜᱟ᱾ ᱚᱱᱟᱜᱮ ᱱᱟᱦᱟᱜ ᱛᱮᱦᱮᱧ ᱥᱚᱲᱮ ᱠᱟᱜᱼᱟ ᱞᱮ᱾ ᱥᱚᱲᱮ ᱵᱟᱝ᱾ ᱧᱮᱞ ᱦᱚᱪᱚᱭᱮᱫ ᱵᱚᱱᱟᱹᱧ ᱦᱟᱸᱜ ᱪᱮᱫ ᱠᱚ ᱠᱚᱨᱟᱣ ᱦᱩᱭ ᱟᱠᱟᱱᱟ᱾ ᱪᱚᱞᱚ, ᱱᱚᱜᱼᱚ ᱱᱚᱛᱮ ᱨᱮ ᱫᱤᱫᱤ ᱛᱤᱠᱤᱱ ᱱᱩᱠᱤᱱ ᱦᱚᱸ᱾ ᱚᱦᱚ᱾ ᱟᱹᱵᱤᱱ ᱠᱚᱭᱚᱜ ᱧᱚᱜ ᱵᱤᱱ᱾ ᱟᱹᱣᱨᱤ ᱠᱚ ᱦᱤᱡᱩᱜ ᱫᱚ ᱵᱟᱝ, ᱟᱵᱚ ᱢᱟᱲᱟᱝ ᱵᱚᱱ ᱧᱮᱯᱮᱞ ᱨᱚᱯᱚᱲ ᱞᱮᱱ ᱜᱮ, ᱛᱟᱨᱯᱚᱨᱮ ᱛᱟᱭᱚᱢ ᱦᱚᱲ ᱫᱚ᱾ ᱮᱠᱫᱚᱢ ᱱᱚᱜᱼᱚ ᱱᱚᱰᱮ ᱫᱚ ᱞᱮᱴᱚ ᱢᱮᱱᱟᱜᱼᱟ᱾ ᱨᱟᱲᱮᱡᱚᱜ ᱫᱚ ᱱᱚᱜᱼᱚᱭ ᱮᱥᱮᱫ ᱵᱟᱲᱟ ᱟᱠᱟᱫ ᱞᱮ, ᱦᱮᱸ᱾ ᱦᱮᱸ᱾ ᱱᱚᱜᱼᱚᱭ ᱛᱟᱨᱟᱝ ᱢᱤᱫ ᱠᱚᱰᱷᱟ ᱞᱮᱴᱚ ᱦᱩᱭ ᱟᱠᱟᱱᱟ᱾ ᱱᱚᱛᱮ ᱫᱚ ᱱᱚᱜᱼᱚᱭ ᱵᱤᱞᱟᱹᱛᱤ ᱠᱷᱚᱴᱟ ᱱᱟᱦᱟᱜ, ᱦᱮᱸ ᱪᱮ? ᱠᱷᱚᱴᱟ ᱡᱮᱠᱷᱟᱱ ᱱᱚᱜᱼᱚᱭ ᱵᱤᱞᱟᱹᱛᱤ ᱜᱮᱫ ᱟᱠᱟᱱᱟ, ᱟᱹᱣᱨᱤ ᱠᱷᱚᱴᱟᱜᱼᱟ᱾ ᱟᱨ ᱱᱚᱜᱼᱚᱭ ᱱᱚᱰᱮ ᱫᱚ ᱛᱟᱵᱚᱱ ᱥᱚᱲᱮ᱾ ᱱᱚᱜᱼᱚᱭ ᱱᱚᱝᱠᱟ ᱥᱚᱲᱮ ᱦᱩᱭ ᱟᱠᱟᱱᱟ᱾ ᱛᱚ ᱟᱹᱣᱨᱤ ᱠᱚ ᱦᱮᱡ ᱪᱟᱵᱟᱜ ᱫᱚ ᱱᱟᱦᱟᱜ, ᱡᱚᱛᱚ ᱦᱮᱡ ᱪᱟᱵᱟ ᱞᱮᱱ ᱜᱮ ᱱᱟᱦᱟᱜ ᱠᱚ, ᱟᱨ ᱡᱚᱛᱚ ᱦᱚᱲ ᱥᱟᱞᱟᱜ ᱧᱮᱯᱮᱞ ᱦᱚᱪᱚ ᱵᱚᱱᱟᱹᱧ᱾ ᱫᱟᱜ ᱴᱷᱤᱞᱤ ᱛᱮ ᱟᱹᱜᱩ ᱟᱠᱟᱱᱟ, ᱫᱟᱜ ᱴᱷᱤᱞᱤ ᱠᱚ ᱟᱹᱜᱩ ᱟᱠᱟᱱᱟ᱾ ᱟᱨ ᱱᱚᱜᱼᱚᱭ ᱱᱚᱛᱮ ᱨᱮ ᱱᱚᱜᱼᱚᱭ ᱪᱮᱭᱟᱨ ᱠᱚ ᱵᱤᱞ ᱟᱠᱟᱱᱟ᱾ ᱛᱚ ᱱᱟᱦᱟᱜ ᱡᱚᱢ ᱦᱩᱭᱩᱜᱼᱟ᱾ ᱛᱚ ᱱᱚᱰᱮ ᱢᱟ ᱱᱟᱦᱟᱜ ᱡᱚᱛᱚ ᱢᱟ ᱵᱟᱵᱚᱱ ᱥᱟᱦᱚᱵᱼᱟ ᱱᱟᱦᱟᱜ, ᱛᱚ ᱚᱱᱠᱟ ᱜᱮ ᱚᱛ ᱠᱚᱨᱮ ᱡᱚᱢ ᱦᱩᱭᱩᱜᱼᱟ ᱱᱟᱦᱟᱜ, ᱪᱮᱛᱟᱱ ᱠᱚᱨᱮ᱾ ᱫᱷᱟ ᱱᱩᱠᱩ ᱞᱮᱴᱚ ᱠᱚ ᱡᱚᱡᱚᱢ ᱠᱟᱱᱟ᱾ ᱫᱮ ᱱᱚᱛᱮ ᱠᱚᱭᱚᱜ ᱧᱚᱜ ᱯᱮ ᱛᱟᱵᱚᱱ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ᱾ ᱱᱚᱛᱮ ᱨᱮ ᱤᱧ ᱦᱚᱯᱚᱱ ᱜᱤᱫᱽᱨᱟᱹ᱾ ᱟᱨ ᱱᱚᱜᱼᱚ ᱱᱚᱛᱮ ᱨᱮ ᱢᱤᱫᱴᱤᱡ ᱫᱟ ᱵᱤᱴᱤ ᱠᱚᱭᱚᱜ ᱢᱮ ᱱᱚᱛᱮ ᱫᱚ᱾ ᱩᱞᱴᱟᱹ ᱛᱮ᱾ ᱡᱩᱴᱤᱡ ᱠᱚ? ᱡᱩᱴᱤᱡ ᱠᱚ? ᱵᱟᱝ ᱜᱮ? ᱟᱪᱪᱷᱟ, ᱡᱚᱢ ᱦᱩᱭ ᱞᱮᱯᱮ ᱛᱚᱵᱮ, ᱦᱮᱸ? ᱪᱮᱫ ᱞᱮᱠᱟ ᱥᱤᱵᱤᱞ ᱠᱟᱱᱟ ᱥᱮ ᱵᱟᱝ ᱜᱮ? ᱟᱨ ᱦᱟᱱᱟ ᱫᱚ ᱠᱷᱟᱹᱞᱤ ᱫᱚ ᱡᱩᱴᱤᱡ? ᱡᱩᱴᱤᱡ ᱠᱚ ᱪᱮ? ᱟᱨ ᱱᱚᱜᱼᱚ ᱱᱚᱛᱮ ᱨᱮᱫᱚ ᱟᱹᱵᱤᱱ ᱦᱚᱸ ᱠᱚᱭᱚᱜ ᱧᱚᱜ ᱵᱤᱱ᱾ ᱠᱚᱢ ᱠᱚᱢ ᱦᱚᱲ ᱜᱮ ᱫᱚ, ᱟᱫᱷᱟ ᱞᱮ ᱦᱤᱡᱩᱜ ᱠᱟᱱᱟ, ᱟᱫᱷᱟ ᱟᱹᱣᱨᱤ ᱞᱮ ᱦᱮᱡ ᱪᱟᱵᱟᱭᱮᱱ ᱠᱷᱟᱱ ᱟᱫᱷᱟ ᱟᱫᱷᱟ ᱜᱮ ᱱᱚᱝᱠᱟ ᱡᱚᱢ ᱦᱩᱭᱩᱜ ᱠᱟᱱᱟ᱾ ᱱᱤᱛᱚᱝ ᱫᱚ ᱱᱚᱜᱼᱚᱭ ᱡᱚᱢ ᱮᱦᱚᱵ ᱮᱱᱟ, ᱦᱚᱯᱚᱱ ᱜᱤᱫᱽᱨᱟᱹ ᱢᱟᱲᱟᱝ᱾ ᱱᱚᱣᱟ ᱛᱟᱨᱟᱝ ᱥᱚᱲᱮ ᱫᱟᱠᱟ, ᱜᱤᱫᱽᱨᱟᱹ ᱢᱟᱲᱟᱝ ᱠᱟᱛᱮ᱾ ᱱᱚᱛᱮ ᱨᱮ ᱠᱷᱚᱴᱟ᱾ ᱠᱚᱢ ᱠᱚᱢ, ᱜᱤᱫᱽᱨᱟᱹ ᱫᱚ ᱠᱚᱢ ᱠᱚᱢ᱾ ᱞᱩ ᱪᱟᱹᱞᱩ ᱟᱠᱟᱱᱟ᱾ ᱩᱱᱟᱹᱜ ᱰᱷᱮᱨ ᱰᱷᱮᱨ ᱟᱞᱚᱢ ᱮᱢᱟ ᱠᱚᱣᱟ᱾ ᱜᱤᱫᱽᱨᱟᱹ ᱦᱚᱯᱚᱱ ᱫᱚ ᱱᱮ ᱱᱤᱱᱟᱹᱜ ᱜᱮᱭᱟ ᱠᱚ᱾ ᱱᱤᱛᱚᱝ ᱫᱚ ᱱᱚᱜᱼᱚᱭ ᱛᱟᱭᱚᱢ ᱦᱚᱲ ᱠᱚ ᱡᱚᱢ ᱵᱟᱲᱟᱭ ᱞᱟᱹᱜᱤᱫ ᱞᱮ᱾ ᱱᱚᱛᱮ ᱨᱮ ᱱᱮᱜᱼᱮ ᱱᱤᱱᱟᱹᱜ ᱛᱟᱭᱚᱢ ᱟᱠᱟᱱᱟ ᱠᱚ, ᱟᱫᱷᱟᱱ ᱫᱚᱠᱚ ᱡᱚᱢ ᱦᱩᱭ ᱵᱟᱲᱟ ᱠᱮᱜᱼᱟ᱾ ᱱᱚᱜᱼᱚᱭ ᱱᱚᱛᱮ ᱨᱮ, ᱱᱚᱛᱮ ᱠᱚᱭᱚᱜ ᱧᱚᱜ ᱵᱤᱱ᱾ ᱟᱨ ᱵᱤᱴᱤ, ᱮ ᱵᱤᱴᱤ ᱛᱟᱠᱚ᱾ ᱱᱚᱛᱮ ᱨᱮ ᱛᱟᱭᱚᱢ ᱟᱠᱟᱱᱟ ᱟᱨ ᱱᱮᱜᱼᱮ ᱱᱤᱱᱟᱹᱜ ᱥᱟᱨᱮᱡ ᱟᱠᱟᱱᱟ ᱥᱚᱲᱮ ᱛᱟᱞᱮ᱾ ᱦᱚᱸ, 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 ᱵᱷᱤᱰᱤᱭᱳ ᱜᱮ᱾ ᱱᱚᱛᱮ ᱠᱚᱭᱚᱜ ᱧᱚᱜ᱾ ᱱᱚᱜᱼᱚᱭ ᱱᱚᱛᱮ ᱨᱮ ᱟᱫᱷᱟᱱ᱾ ᱡᱩᱴᱤᱡ ᱠᱚ, ᱦᱟᱱᱠᱮ ᱡᱩᱴᱤᱡ᱾ ᱦᱩᱭᱱᱟ?